ᱡᱚᱦᱟᱨ ᱜᱮ ᱥᱟᱱᱟᱢ ᱠᱚ, SWS season 1 ᱨᱮᱱᱟᱜ ᱛᱷᱟᱨᱰ ᱨᱟᱣᱩᱱᱰ ᱨᱮ ᱫᱚᱥᱟᱨ ᱠᱟᱨᱛᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱛᱮᱦᱮᱧ ᱟᱵᱚ ᱥᱟᱶ ᱢᱮᱱᱟᱭᱟ ᱮᱵᱷᱮᱱ ᱢᱩᱨᱢᱩ ᱵᱚᱭᱦᱟ᱾ ᱛᱚ ᱵᱚᱭᱦᱟ, ᱡᱚᱦᱟᱨ ᱜᱮ᱾ ᱡᱚᱦᱟᱨ ᱜᱮ᱾ ᱦᱮᱸ, ᱛᱚ ᱟᱹᱰᱤ ᱟᱹᱰᱤ ᱥᱟᱨᱦᱟᱣ᱾ ᱛᱚ ᱡᱟᱠ ᱜᱮ, ᱛᱟᱞᱟᱨᱮ ᱟᱹᱰᱤ ᱫᱤᱱ ᱜᱮᱯ ᱜᱚᱫ ᱮᱱᱟ, ᱟᱫᱚ ᱪᱮᱫ ᱞᱮᱠᱟᱢ ᱛᱟᱦᱮᱸ ᱠᱟᱱ ᱛᱟᱵᱚᱱᱟ, ᱞᱟᱹᱭ ᱢᱮ? ᱦᱮᱸ, ᱢᱚᱴᱟᱢᱩᱴᱤ ᱵᱮᱥ ᱵᱟᱲᱟ ᱜᱮ ᱛᱟᱦᱮᱸ ᱞᱮᱱᱟ᱾ ᱟᱪᱪᱷᱟ, ᱟᱪᱪᱷᱟ, ᱵᱮᱥ᱾ ᱛᱚ ᱛᱟᱞᱟᱨᱮ ᱢᱤᱫ ᱵᱟᱨ ᱠᱟᱹᱴᱤᱡ ᱯᱨᱚᱵᱞᱮᱢ ᱦᱩᱭ ᱞᱮᱱᱟ᱾ ᱟᱪᱪᱷᱟ᱾ ᱠᱷᱩᱜ ᱢᱟᱸᱫᱟ ᱨᱩᱣᱟᱹ ᱠᱚ ᱟᱨᱠᱤ, ᱚᱱᱟ ᱠᱚ ᱛᱟᱦᱮᱱ ᱜᱮᱭᱟ ᱛᱚ᱾ ᱟᱪᱪᱷᱟ, ᱟᱪᱪᱷᱟ, ᱟᱪᱪᱷᱟ᱾ ᱛᱚ ᱱᱤᱛᱚᱜ ᱫᱚ ᱢᱚᱴᱟᱢᱩᱴᱤ ᱚᱱᱟ ᱠᱚᱫᱚ ᱨᱤᱠᱚᱵᱷᱟᱨᱤ ᱠᱟᱱᱟ ᱱᱟᱦᱟᱜ ᱯᱟᱞᱮᱱ᱾ ᱟᱹᱰᱤ ᱵᱮᱥ᱾ ᱛᱚ ᱡᱟᱠ ᱜᱮ, ᱟᱫᱚ ᱩᱯᱨᱩᱢ ᱠᱚᱢᱟ ᱵᱟᱵᱚᱱ ᱮᱢᱟ, ᱢᱟᱲᱟᱝ ᱨᱮ ᱡᱚᱛᱚ ᱦᱚᱲ ᱠᱚ ᱵᱟᱲᱟᱭ ᱟᱠᱟᱫ ᱜᱮᱭᱟ, ᱟᱫᱚ ᱚᱱᱟᱛᱮ ᱡᱟᱹᱥᱛᱤ ᱵᱟᱵᱚᱱ ᱵᱤᱞᱚᱢᱟ᱾ ᱛᱚᱵᱮ ᱮᱛᱚᱦᱚᱵ ᱢᱟᱲᱟᱝ ᱨᱮ ᱠᱟᱹᱴᱤᱡ ᱟᱵᱚᱨᱮᱱ ᱚᱰᱤᱭᱮᱱᱥ ᱠᱚᱧ ᱞᱟᱹᱭ ᱟᱠᱚᱣᱟ, ᱛᱚ ᱱᱚᱣᱟ SWS programme ᱪᱟᱪᱞᱟᱣ ᱨᱮ ᱜᱚᱲᱚ ᱥᱚᱯᱚᱦᱚᱫ ᱠᱚ ᱮᱢ ᱟᱠᱟᱫᱼᱟ tolgire.com, ᱢᱮᱴᱨᱤᱢᱳᱱᱤᱭᱟᱞ ᱥᱟᱭᱤᱴ ᱠᱟᱱᱟ᱾ ᱟᱯᱮ ᱚᱸᱰᱮ ᱯᱮ ᱵᱷᱤᱡᱤᱴ ᱫᱟᱲᱮᱭᱟᱜ ᱛᱟᱵᱚᱱᱟ᱾ ᱟᱨ ᱚᱱᱟ ᱥᱟᱶᱛᱮ ᱛᱩᱢᱟᱹᱞ, ᱱᱚᱣᱟ ᱢᱤᱫ ᱥᱚᱯᱤᱝ ᱥᱟᱭᱤᱴ ᱠᱟᱱᱟ᱾ ᱛᱚ ᱱᱤᱛᱚᱜ ᱫᱚ ᱤᱱᱥᱴᱟᱜᱨᱟᱢ ᱨᱮ, ᱯᱷᱮᱥᱵᱩᱠ ᱯᱮᱡᱽ ᱨᱮ ᱟᱯᱮ ᱯᱮ ᱵᱷᱤᱡᱤᱴ ᱫᱟᱲᱮᱭᱟᱜ ᱛᱟᱵᱚᱱᱟ᱾ ᱚᱱᱟ ᱥᱟᱶᱛᱮ joharmart.com, ᱱᱚᱣᱟ ᱦᱚᱸ ᱢᱤᱫ ᱥᱚᱯᱤᱝ ᱥᱟᱭᱤᱴ ᱠᱟᱱᱟ, ᱟᱯᱮ ᱱᱚᱰᱮ ᱯᱮ ᱵᱷᱤᱡᱤᱴ ᱫᱟᱲᱮᱭᱟᱜ ᱛᱟᱵᱚᱱᱟ, ᱱᱚᱰᱮ ᱯᱮ ᱥᱚᱯᱤᱝ ᱫᱟᱲᱮᱭᱟᱜ ᱛᱟᱵᱚᱱᱟ᱾ ᱟᱫᱚ ᱵᱟᱝ ᱵᱤᱞᱚᱢ ᱠᱟᱛᱮ ᱫᱮᱞᱟᱝ ᱛᱚᱵᱮ ᱯᱨᱳᱜᱨᱟᱢ ᱞᱟᱦᱟ ᱥᱮᱱ ᱵᱚᱱ ᱪᱟᱞᱟᱣ ᱤᱫᱤ ᱞᱟᱹᱜᱤᱫ᱾ ᱮᱵᱷᱮᱱ ᱵᱚᱠᱚᱧ, ᱛᱟᱦᱞᱮ ᱢᱟ ᱟᱢ ᱡᱟᱦᱟᱸᱢ ᱯᱨᱤᱯᱟᱨᱮᱥᱚᱱ ᱟᱠᱟᱫ ᱛᱟᱵᱚᱱᱟ ᱚᱱᱟ ᱟᱸᱡᱚᱢ ᱟᱵᱚᱱ ᱢᱮ, ᱢᱟᱱᱮ ᱥᱮᱨᱮᱧ ᱮᱛᱚᱦᱚᱵ ᱛᱟᱵᱚᱱ ᱢᱮ᱾ ᱟᱢ ᱧᱩᱛᱩᱢ ᱛᱚᱞ ᱜᱤᱨᱟᱹ, ᱫᱤᱥᱚᱢ ᱦᱚᱲ ᱠᱚ ᱛᱚᱞᱟ, ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚᱭᱟ, ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚᱭᱟ᱾ ᱦᱮ, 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 ᱟᱦᱟ, ᱦᱚ᱾ ᱟᱢ ᱧᱩᱛᱩᱢ ᱛᱚᱞ ᱜᱤᱨᱟᱹ, ᱫᱤᱥᱚᱢ ᱦᱚᱲ ᱠᱚ ᱛᱚᱞᱟ᱾ ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚᱭᱟ᱾ ᱛᱩᱯᱩᱱ ᱜᱷᱟᱴ ᱨᱮ ᱨᱩᱯᱮᱢ ᱧᱮᱞᱟ, ᱠᱩᱲᱟᱹ ᱫᱩᱣᱟᱹᱨᱮ ᱜᱟᱛᱮᱢ ᱯᱟᱸᱡᱟᱭᱮ᱾ ᱛᱩᱯᱩᱱ ᱜᱷᱟᱴ ᱨᱮ ᱨᱩᱯᱮᱢ ᱧᱮᱞᱟ, ᱠᱩᱲᱟᱹ ᱫᱩᱣᱟᱹᱨᱮ ᱜᱟᱛᱮᱢ ᱯᱟᱸᱡᱟᱭᱮ᱾ ᱠᱩᱠᱢᱩ ᱢᱚᱱᱮ ᱜᱟᱛᱮ ᱴᱷᱮᱞᱟᱣ ᱵᱮᱨᱮᱫᱟᱭ, ᱠᱩᱠᱢᱩ ᱢᱚᱱᱮ ᱜᱟᱛᱮ ᱴᱷᱮᱞᱟᱣ ᱵᱮᱨᱮᱫᱟᱭ᱾ ᱮᱵᱷᱮᱱ ᱥᱟᱶᱛᱮ ᱜᱟᱛᱮᱢ ᱟᱫᱮᱭᱟ, ᱟᱢ ᱧᱩᱛᱩᱢ ᱛᱚᱞ ᱜᱤᱨᱟᱹ ᱫᱤᱥᱚᱢ ᱦᱚᱲ ᱠᱚ ᱛᱚᱞᱟ᱾ ᱟᱢ ᱧᱩᱛᱩᱢ ᱛᱚᱞ ᱜᱤᱨᱟᱹ ᱫᱤᱥᱚᱢ ᱦᱚᱲ ᱠᱚ ᱛᱚᱞᱟ᱾ ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚᱭᱟ, ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚᱭᱟ᱾ ᱟᱹᱰᱤ ᱱᱟᱯᱟᱭ, ᱟᱹᱰᱤ ᱵᱮᱥ, ᱟᱹᱰᱤ ᱪᱮᱦᱨᱟ᱾ ᱡᱟᱠ ᱜᱮ, ᱟᱫᱚ ᱱᱚᱣᱟ ᱥᱮᱨᱮᱧ ᱢᱟ ᱯᱟᱞᱮᱢ ᱵᱟᱰᱟᱭ ᱜᱮᱭᱟ, ᱚᱠᱚᱭ ᱥᱮᱨᱮᱧ ᱟᱠᱟᱫᱼᱟᱭ? ᱢᱟᱱᱮ ᱚᱨᱤᱡᱤᱱᱟᱞ ᱥᱮᱨᱮᱧ ᱫᱚ ᱚᱠᱚᱭ ᱥᱮᱨᱮᱧ ᱟᱠᱟᱫᱼᱟᱭ? ᱥᱟᱣᱱᱟ ᱦᱟᱸᱥᱫᱟ ᱜᱚᱢᱠᱮ᱾ ᱥᱟᱣᱱᱟ ᱦᱟᱸᱥᱫᱟ᱾ ᱟᱨ ᱞᱤᱨᱤᱠᱥ ᱟᱠᱟᱫ ᱚᱠᱚᱭ, ᱚᱱᱟᱢ ᱵᱟᱰᱟᱭᱟ? ᱦᱮᱸ, ᱞᱤᱨᱤᱠᱥ ᱫᱚ ᱦᱚᱨᱤᱢᱳᱦᱚᱱ᱾ ᱦᱮᱸ, ᱮᱠᱫᱚᱢ ᱠᱟᱨᱮᱠᱴ᱾ ᱦᱚᱨᱤᱢᱳᱦᱚᱱ ᱦᱮᱢᱵᱨᱚᱢ, ᱦᱳᱭ᱾ ᱟᱨ ᱮᱠᱪᱩᱭᱮᱞᱤ ᱱᱚᱣᱟ ᱥᱮᱨᱮᱧ ᱨᱮᱱᱟᱜ ᱢᱟᱱᱮ ᱨᱟᱹᱥᱠᱟᱹ ᱫᱚ ᱩᱱ ᱥᱚᱢᱚᱭ ᱱᱚᱣᱟ ᱛᱟᱦᱮᱸ ᱠᱟᱱᱟ, ᱩᱱ ᱥᱚᱢᱚᱭ ᱯᱷᱟᱥᱴ ᱴᱟᱭᱤᱢ ᱤᱧ XP60 keyboard ᱤᱧ ᱦᱟᱛᱟᱣ ᱞᱮᱫ, ᱠᱷᱩᱵ ᱪᱮᱞᱮᱧᱡᱽ ᱠᱟᱛᱮ, ᱴᱷᱤᱠ ᱜᱮᱭᱟ᱾ ᱢᱟᱱᱮ XP60 keyboard ᱫᱚ ᱟᱵᱚ ᱦᱟᱛᱟᱣ ᱫᱟᱲᱮ ᱞᱮᱠᱟᱱᱟᱜ ᱯᱚᱨᱤᱵᱮᱥ ᱚᱱᱟ ᱥᱚᱢᱚᱭ ᱨᱮᱫᱚ ᱵᱟᱝ ᱛᱟᱦᱮᱸ ᱠᱟᱱᱟ᱾ ᱢᱟᱱᱮ ᱩᱱᱟᱹᱜ ᱰᱷᱮᱨ ᱴᱟᱠᱟ ᱛᱮ ᱚᱱᱠᱟᱱᱟᱜ ᱡᱤᱱᱤᱥ ᱦᱟᱛᱟᱣ᱾ ᱟᱨ ᱡᱟᱠ ᱜᱮ ᱵᱷᱟᱜᱽᱜᱚ ᱫᱟᱨᱟᱭ ᱛᱮᱜᱮ ᱚᱱᱟ ᱥᱚᱢᱵᱷᱚᱵ ᱠᱟᱱᱟ᱾ ᱚᱱᱟ ᱦᱟᱛᱟᱣ 2 ᱫᱤᱱ ᱥᱮ 3 ᱫᱤᱱ ᱛᱟᱭᱚᱢ ᱜᱮ ᱱᱚᱣᱟ ᱥᱮᱨᱮᱧ ᱨᱮᱭᱟᱜ ᱨᱮᱠᱚᱨᱰᱤᱝ ᱛᱟᱦᱮᱸ ᱠᱟᱱᱟ᱾ ᱢᱟᱱᱮ ᱤᱧ ᱴᱷᱮᱱ ᱯᱨᱮᱥᱟᱨ ᱛᱟᱦᱮᱸ ᱠᱟᱱᱟ ᱩᱱ ᱥᱚᱢᱚᱭ 60 ᱨᱮᱱᱟᱜ ᱚᱯᱟᱨᱮᱴᱤᱝ ᱚᱠᱚᱭ ᱞᱟᱹᱞᱟᱹᱭ ᱦᱚᱲ ᱵᱟᱹᱪᱩᱜ ᱠᱚᱣᱟ, ᱡᱟᱦᱟᱸ ᱠᱚ ᱞᱟᱹᱭ ᱟᱵᱚᱱᱟ᱾ ᱟᱨ ᱚᱱᱟ ᱥᱚᱢᱚᱭ ᱨᱤᱧ ᱟᱸᱡᱚᱢ ᱟᱠᱟᱫᱼᱟ, ᱢᱟᱱᱮ XP-50 ᱚᱱᱟ ᱢᱟᱲᱟᱝ ᱨᱮ ᱢᱚᱰᱮᱞ ᱛᱟᱦᱮᱸ ᱠᱟᱱᱟ ᱚᱨᱜᱟᱱ ᱨᱮᱱᱟᱜ᱾ ᱛᱚ ᱨᱮᱠᱚᱨᱰᱤᱝ ᱨᱮ ᱡᱟᱦᱟᱸᱭ ᱥᱟᱞᱟᱜ ᱤᱧ ᱠᱟᱹᱢᱤ ᱛᱟᱦᱮᱸᱫ, ᱩᱱᱠᱩ ᱫᱚ ᱥᱤᱱᱤᱭᱟᱨ ᱜᱮᱭᱟ ᱠᱚ, ᱫᱟᱫᱟ ᱦᱚᱲ ᱠᱟᱱᱟ ᱠᱚ᱾ ᱟᱫᱚ ᱩᱱᱠᱩ ᱠᱚᱴᱷᱮᱱ ᱤᱧ ᱟᱸᱡᱚᱢ ᱟᱠᱟᱫᱼᱟ, XP-50 ᱪᱮᱫᱚᱜ ᱞᱟᱹᱜᱤᱫ ᱢᱩᱢᱵᱟᱭ ᱠᱚ ᱪᱟᱞᱟᱣ ᱞᱮᱱᱟ, ᱢᱤᱫ ᱦᱚᱲᱮ ᱪᱟᱞᱟᱣ ᱞᱮᱱᱟ, ᱮᱨᱮᱧᱡᱟᱨ᱾ ᱟᱫᱚ ᱤᱧ ᱪᱮᱞᱮᱧᱡᱽ ᱠᱟᱛᱮᱧ ᱦᱟᱛᱟᱣ ᱞᱮᱫᱼᱟ XP-60᱾ ᱟᱨ ᱚᱱᱟ ᱢᱟᱱᱮ 3 ᱫᱤᱱ ᱵᱷᱤᱛᱤᱨ ᱨᱮ ᱚᱱᱟ ᱨᱮᱱᱟᱜ ᱚᱯᱟᱨᱮᱴᱤᱝ ᱠᱚ ᱪᱮᱫ ᱠᱟᱛᱮ, ᱚᱱᱟ ᱛᱚᱞ ᱜᱤᱨᱟᱹ ᱟᱨ ᱵᱟᱦᱟ ᱢᱟᱹᱭ ᱵᱟᱨᱭᱟ ᱠᱮᱥᱮᱴ ᱨᱮᱠᱚᱨᱰᱤᱝ ᱞᱮᱱᱟ᱾ ᱩᱱ ᱥᱚᱢᱚᱭ ᱱᱚᱣᱟ ᱨᱮᱱᱟᱜ ᱴᱚᱱ ᱠᱚ ᱩᱰᱩᱠ ᱠᱟᱛᱮ ᱱᱚᱣᱟ ᱨᱤᱧ ᱨᱩ ᱞᱮᱫ ᱛᱟᱦᱮᱸᱫ᱾ ᱱᱚᱣᱟ ᱤᱧ ᱞᱟᱹᱜᱤᱫ ᱛᱮ ᱟᱹᱰᱤ ᱢᱮᱢᱳᱨᱮᱵᱚᱞ ᱥᱚᱢᱚᱭ ᱠᱟᱱᱟ᱾ ᱟᱨ ᱟᱹᱰᱤ ᱚᱱᱟ ᱨᱮᱭᱟᱜ ᱴᱚᱱ ᱠᱚᱦᱚᱸ ᱟᱸᱡᱚᱢ ᱟᱠᱟᱫ ᱜᱮᱭᱟ, ᱛᱤᱱᱟᱹᱜ ᱪᱮᱦᱨᱟ ᱵᱩᱡᱷᱟᱹᱜ, ᱱᱮᱛᱟᱨ ᱦᱚᱸ ᱪᱮᱦᱨᱟ ᱵᱩᱡᱷᱟᱹᱜ ᱜᱮᱭᱟ᱾ ᱟᱨ ᱤᱱᱟᱹ ᱥᱚᱢᱚᱭ ᱫᱚ ᱚᱱᱟ ᱫᱚ ᱮᱠᱫᱚᱢ ᱤᱭᱩᱱᱤᱠ ᱴᱚᱱ ᱛᱟᱦᱮᱸ ᱠᱟᱱᱟ ᱟᱨ ᱤᱭᱩᱱᱤᱠ ᱠᱚᱢᱯᱳᱡᱤᱥᱚᱱ ᱛᱟᱦᱮᱸ ᱠᱟᱱᱟ᱾ ᱛᱟᱨ ᱥᱟᱶᱛᱮ ᱥᱮᱨᱮᱧ ᱦᱚᱸ ᱟᱹᱰᱤ ᱱᱟᱯᱟᱭ, ᱥᱟᱣᱱᱟ ᱦᱚᱸ ᱟᱹᱰᱤ ᱵᱮᱥᱮ ᱥᱮᱨᱮᱧ ᱞᱮᱫᱼᱟ᱾ ᱡᱟᱠ ᱜᱮ, ᱛᱚ ᱴᱷᱤᱠ ᱜᱮᱭᱟ, ᱱᱚᱣᱟ ᱢᱟ ᱥᱮᱨᱮᱧ ᱤᱫᱤ ᱠᱟᱛᱮ᱾ ᱟᱨ ᱱᱤᱛᱚᱜ ᱠᱟᱛᱷᱟ ᱦᱩᱭᱱᱟ, ᱮᱠᱪᱩᱭᱮᱞᱤ ᱥᱮᱨᱮᱧ, ᱟᱢᱟᱜ ᱥᱮᱨᱮᱧ ᱤᱫᱤ ᱠᱟᱛᱮ ᱥᱮ ᱡᱷᱚᱛᱚ ᱦᱚᱲᱟᱜ ᱥᱮᱨᱮᱧ ᱤᱫᱤ ᱠᱟᱛᱮ ᱜᱮ, ᱢᱟᱱᱮ ᱯᱷᱤᱰᱵᱮᱠ ᱨᱮ ᱠᱷᱩᱵ ᱡᱟᱹᱥᱛᱤ ᱫᱚ ᱵᱟᱹᱧ ᱜᱟᱞᱚᱪᱟ᱾ ᱮᱱ ᱨᱮᱦᱚᱸ ᱯᱨᱟᱭᱢᱟᱨᱤ ᱵᱮᱯᱟᱨᱴᱟᱜ ᱫᱚ ᱵᱟᱰᱟᱭ ᱦᱚᱪᱚ ᱫᱚᱨᱠᱟᱨ᱾ ᱚᱱᱟ ᱫᱚ ᱦᱩᱭᱩᱜ ᱠᱟᱱᱟ, ᱢᱟᱱᱮ ᱡᱟᱦᱟᱸ ᱥᱮᱨᱮᱧ, ᱢᱟᱱᱮ ᱡᱟᱦᱟᱸ ᱴᱟᱭᱤᱯ ᱮᱢ ᱥᱮᱨᱮᱧ ᱛᱟᱵᱚᱱᱟ, ᱴᱷᱤᱠ ᱜᱮᱭᱟ? ᱱᱚᱣᱟ ᱥᱮᱨᱮᱧ ᱨᱮᱱᱟᱜ ᱴᱟᱭᱤᱯ ᱫᱚ ᱢᱟᱱᱮ ᱪᱮᱫ ᱠᱚ ᱢᱮᱛᱟᱜ ᱠᱟᱱᱟ, ᱡᱩᱫᱤ ᱵᱚᱞᱤᱣᱩᱰ ᱞᱮᱠᱟᱛᱮᱢ ᱞᱮᱠᱷᱟᱭᱟ ᱡᱚᱠᱷᱟᱭᱟ, ᱛᱟᱦᱞᱮ ᱱᱚᱣᱟ ᱫᱚ ᱢᱤᱫᱴᱟᱝ ᱡᱩᱜᱽ ᱨᱮ ᱚᱱᱠᱟᱱ ᱴᱟᱭᱤᱯᱟᱜ ᱯᱮᱴᱟᱨᱱ ᱥᱮᱨᱮᱧ ᱠᱚᱫᱚ ᱪᱟᱞᱟᱣ ᱟᱠᱟᱱᱟ 90s ᱡᱩᱜᱽ ᱨᱮ, ᱴᱷᱤᱠ ᱜᱮᱭᱟ? ᱡᱩᱫᱤ ᱵᱚᱞᱤᱣᱩᱰ ᱞᱮᱠᱟᱛᱮᱢ ᱡᱚᱠᱷᱟᱭᱟ, ᱮᱴᱟᱜ ᱥᱮᱫ ᱛᱮ ᱠᱷᱟᱡ ᱫᱚ ᱚᱱᱟ ᱫᱚ ᱡᱚᱠᱷᱟ ᱫᱚ ᱵᱟᱝ ᱜᱟᱱᱚᱜᱼᱟ᱾ ᱠᱩᱢᱟᱨ ᱥᱟᱱᱩᱣᱟᱜ ᱠᱷᱩᱵ ᱢᱟᱱᱮ ᱯᱚᱯᱩᱞᱟᱨ ᱢᱤᱫᱴᱟᱝ ᱥᱴᱟᱭᱤᱞ ᱛᱟᱦᱮᱸ ᱠᱟᱱᱟ, ᱯᱮᱴᱟᱨᱱ ᱛᱟᱦᱮᱸ ᱠᱟᱱᱟ, ᱡᱟᱦᱟᱸ ᱫᱚ ᱦᱩᱭᱩᱜ ᱠᱟᱱᱟ ᱟᱲᱟᱝ ᱨᱮ ᱠᱟᱹᱴᱤᱡ ᱱᱚᱡᱮᱞ ᱴᱟᱭᱤᱯ ᱟᱹᱜᱩ, ᱢᱟᱱᱮ ᱢᱩ ᱛᱮ ᱱᱟᱥᱮᱱᱟᱜ ᱟᱹᱜᱩ, ᱛᱟᱨᱯᱚᱨᱮ ᱦᱩᱭᱱᱟ ᱴᱨᱤᱢᱳᱞᱳ, ᱢᱟᱱᱮ ᱵᱷᱳᱠᱟᱞ ᱨᱮ ᱡᱟᱦᱟᱸ ᱠᱟᱸᱯᱟᱣ ᱮᱠᱫᱚᱢ ᱟᱲᱟᱝᱴᱟᱜ, ᱚᱱᱟ ᱚᱠᱟ ᱴᱨᱤᱢᱳᱞᱳ ᱥᱴᱟᱭᱤᱞ, ᱚᱱᱟ ᱠᱚᱫᱚ 90s ᱨᱮ ᱡᱟᱹᱥᱛᱤ ᱠᱷᱩᱵ ᱪᱟᱹᱞᱩ ᱞᱮᱱᱟ᱾ ᱢᱮᱱᱠᱷᱟᱱ ᱛᱤᱱᱟᱹᱜ ᱡᱩᱜᱽ ᱵᱚᱫᱚᱞ ᱤᱫᱤ ᱠᱟᱱᱟ, ᱩᱱᱟᱹᱜ ᱵᱟᱹᱭ ᱵᱟᱹᱭ ᱛᱮ ᱟᱯᱰᱮᱴ ᱤᱫᱤ ᱠᱟᱱᱟ᱾ ᱥᱳᱱᱩ ᱱᱤᱜᱚᱢᱮ ᱦᱮᱡ ᱮᱱᱟ, ᱩᱱᱤ ᱥᱯᱤᱰ ᱴᱨᱮᱢᱳᱞᱳ ᱮᱢ ᱤᱫᱤ ᱠᱮᱜᱼᱟ᱾ ᱵᱷᱳᱠᱟᱞ ᱨᱮ ᱡᱟᱦᱟᱸ ᱥᱴᱨᱮᱴ ᱱᱳᱴ, ᱢᱟᱱᱮ ᱥᱚᱡᱷᱮ ᱱᱳᱴ ᱡᱚᱠᱷᱚᱱ ᱜᱮ ᱟᱲᱟᱜᱟ, ᱱᱟ ᱨᱮ ᱱᱟ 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 ᱨᱟ ᱱᱟ, ᱱᱚᱜᱼᱚ ᱱᱚᱝᱠᱟ ᱥᱴᱨᱮᱴ ᱱᱳᱴ ᱛᱚ, ᱱᱟ, ᱱᱚᱣᱟᱢ ᱮᱢᱮᱜᱼᱟ᱾ ᱛᱚ ᱚᱱᱟ ᱡᱟᱭᱜᱟ ᱨᱮ ᱥᱳᱱᱩ ᱱᱤᱜᱚᱢ ᱫᱚ ᱟᱨᱦᱚᱸ ᱥᱯᱤᱰ ᱴᱨᱮᱢᱳᱞᱳ ᱮᱢ ᱛᱟᱦᱮᱸᱫ, ᱴᱷᱤᱠ ᱜᱮᱭᱟ᱾ ᱚᱱᱟ ᱢᱤᱫᱴᱟᱝ ᱢᱤᱫ ᱚᱠᱛᱚ ᱪᱟᱞᱟᱣᱮᱱᱟ᱾ ᱤᱱᱟᱹ ᱯᱚᱨᱮ ᱱᱤᱛᱚᱜ ᱚᱨᱤᱡᱤᱛ ᱥᱤᱝ ᱮ ᱦᱮᱡ ᱟᱠᱟᱱᱟ, ᱩᱱᱤᱭᱟᱜ ᱨᱮ ᱚᱱᱟ ᱴᱨᱮᱢᱳᱞᱳ ᱫᱚ ᱵᱟᱢ ᱧᱟᱢᱟ᱾ ᱩᱱᱤ ᱮᱴᱟᱜ ᱴᱟᱭᱤᱯ ᱮᱱᱰᱤᱝ ᱮ ᱮᱢᱟ᱾ ᱚᱱᱟᱨᱮ ᱮᱠᱥᱯᱨᱮᱥᱚᱱ ᱛᱟᱦᱮᱱᱟ, ᱵᱟᱝᱠᱷᱟᱱ ᱚᱱᱟᱨᱮ ᱨᱟᱹᱯᱩᱫ ᱛᱟᱦᱮᱱᱟ, ᱢᱟᱱᱮ ᱪᱮᱫ ᱠᱚ ᱢᱮᱱᱟ, ᱨᱮᱱᱰᱟᱢᱞᱤ ᱨᱟᱹᱯᱩᱫ ᱛᱟᱦᱮᱱᱟ᱾ ᱱᱚᱣᱟ ᱠᱚ ᱢᱤᱫᱴᱟᱝ ᱤᱭᱩᱱᱤᱠ ᱱᱮᱛᱟᱨ ᱫᱚ ᱢᱤᱫᱴᱟᱝ, ᱱᱮᱛᱟᱨ ᱢᱟᱨᱠᱮᱴ ᱨᱮᱫᱚ ᱱᱚᱣᱟ ᱠᱚ ᱪᱟᱞᱟᱜ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ, ᱱᱚᱣᱟ ᱫᱚ ᱱᱚᱣᱟ ᱠᱷᱟᱹᱛᱤᱨ ᱤᱧ ᱜᱟᱞᱚᱪᱟᱫ ᱢᱮᱭᱟ, ᱟᱢ ᱡᱟᱛᱮ ᱚᱱᱟ ᱠᱚ ᱡᱤᱱᱤᱥ ᱵᱚᱦᱚᱜ ᱨᱮ ᱫᱚᱦᱚ ᱠᱟᱛᱮ ᱛᱟᱭᱚᱢ ᱫᱟᱨᱟᱢ ᱥᱮᱨᱮᱧ ᱠᱚᱦᱚᱸ, ᱠᱤᱝᱵᱟ ᱱᱚᱣᱟ ᱥᱮᱨᱮᱧ ᱠᱚᱦᱚᱸ ᱪᱮᱫ ᱞᱮᱠᱟ ᱪᱮᱫ ᱮᱢ ᱢᱚᱰᱤᱯᱷᱟᱭ ᱫᱟᱲᱮᱭᱟᱜᱼᱟ, ᱴᱷᱤᱠ᱾ ᱟᱨᱦᱚᱸ ᱟᱢᱟᱛᱮ ᱟᱹᱰᱤ ᱜᱟᱱ ᱡᱤᱱᱤᱥ, ᱱᱟᱣᱟ ᱱᱟᱣᱟ ᱡᱤᱱᱤᱥ ᱟᱣᱩᱴᱯᱩᱴ ᱦᱩᱭ ᱫᱟᱲᱮᱭᱟᱜᱼᱟ, ᱴᱷᱤᱠ ᱜᱮᱭᱟ᱾ ᱱᱚᱜᱼᱚ ᱱᱟ ᱡᱤᱱᱤᱥ ᱦᱚᱸ ᱵᱚᱦᱚᱜ ᱨᱮ ᱫᱚᱦᱚ ᱫᱚᱨᱠᱟᱨ᱾ ᱮᱢᱱᱤ ᱛᱮ ᱥᱮᱨᱮᱧ ᱫᱚ ᱟᱢ ᱱᱳ ᱰᱟᱣᱩᱴ ᱠᱷᱩᱵ ᱵᱷᱟᱹᱜᱤ ᱜᱮᱢ ᱥᱮᱨᱮᱧ ᱜᱮᱭᱟ, ᱛᱚ ᱟᱹᱰᱤ ᱱᱟᱯᱟᱭ᱾ ᱟᱨ ᱪᱚᱞᱚ ᱱᱚᱝᱠᱟ ᱜᱮ ᱪᱮᱥᱴᱟ ᱛᱟᱦᱮᱱ ᱤᱫᱤᱜ ᱢᱟ, ᱫᱤᱱ ᱫᱤᱱ ᱛᱮ ᱤᱢᱯᱨᱩᱵᱷᱢᱮᱱᱴ ᱦᱩᱭᱩᱜ ᱫᱚᱨᱠᱟᱨ᱾ ᱢᱤᱫ ᱨᱚᱠᱚᱢ ᱜᱮ ᱛᱟᱦᱮᱱᱟ, ᱱᱚᱝᱠᱟ ᱛᱮᱫᱚ ᱵᱟᱝ ᱜᱟᱱᱚᱜᱼᱟ᱾ ᱟᱵᱚ ᱞᱟᱦᱟᱜ ᱦᱩᱭᱩᱜ ᱛᱟᱵᱚᱱ ᱠᱷᱟᱱ ᱵᱟᱹᱭ ᱵᱟᱹᱭ ᱛᱮ ᱪᱮᱥᱴᱟ ᱦᱚᱸ ᱫᱚᱨᱠᱟᱨ ᱠᱟᱱᱟ, ᱜᱟᱱ ᱦᱚᱸ ᱦᱩᱭᱩᱜᱼᱟ, ᱟᱨ ᱠᱩᱨᱩᱢᱩᱴᱩ ᱦᱚᱸ ᱦᱩᱭᱩᱜᱼᱟ᱾ ᱵᱷᱩᱞ ᱵᱷᱩᱞ ᱜᱚᱫᱚᱜᱼᱟ, ᱮᱱᱦᱚᱸ ᱴᱷᱤᱠ ᱜᱮᱭᱟ, ᱵᱷᱩᱞ ᱵᱟᱝ ᱵᱷᱩᱞ ᱞᱮᱱᱠᱷᱟᱱ ᱵᱟᱝ ᱥᱩᱫᱷᱟᱹᱨᱚᱜᱼᱟ, ᱱᱚᱣᱟ ᱢᱚᱱᱮ ᱨᱮ ᱫᱚᱦᱚ ᱫᱚᱨᱠᱟᱨ ᱠᱟᱱᱟ᱾ ᱛᱚ ᱟᱹᱰᱤ ᱥᱟᱨᱦᱟᱣ᱾ ᱛᱚ ᱠᱟᱛᱷᱟ ᱡᱟᱹᱥᱛᱤ ᱵᱟᱞᱟᱝ ᱵᱟᱹᱲᱛᱤᱭᱟ, ᱯᱨᱳᱜᱨᱟᱢ ᱫᱚ ᱱᱚᱰᱮ ᱜᱮᱵᱚᱱ ᱢᱩᱪᱟᱹᱫᱟ᱾ ᱛᱚᱵᱩ ᱢᱩᱪᱟᱹᱫ ᱢᱟᱲᱟᱝ ᱨᱮ ᱟᱵᱚᱨᱮᱱ ᱧᱮᱧᱮᱞᱤᱭᱟᱹ ᱵᱚᱭᱦᱟ ᱢᱤᱥᱤ ᱠᱚ ᱥᱟᱱᱟᱢ ᱠᱚᱜᱮ ᱫᱚᱥᱨᱟ ᱠᱟᱨᱛᱮ ᱡᱚᱦᱟᱨ, ᱥᱟᱶᱛᱮ ᱟᱢ ᱦᱚᱸ ᱡᱚᱦᱟᱨ ᱪᱟᱞ ᱠᱟᱛᱮ ᱛᱮᱦᱮᱧᱟᱜ ᱯᱨᱳᱜᱨᱟᱢ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱡᱚᱦᱟᱨ ᱜᱮ᱾